ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱢᱟᱥᱤᱫᱟ ᱚᱯᱷᱤᱥᱤᱭᱟᱞ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚᱵᱮ ᱜᱟᱛᱮ ᱠᱚ, ᱫᱮᱞᱟ ᱛᱮᱦᱮᱧᱟᱜ ᱱᱚᱣᱟ ᱵᱷᱤᱰᱤᱭᱳ ᱨᱮ ᱟᱵᱚ ᱢᱤᱫᱴᱮᱱ ᱱᱚᱝᱠᱟᱱ ᱡᱩᱲᱤ ᱯᱟᱹᱲᱤᱭᱟᱜ ᱫᱚᱨᱫᱽᱱᱟᱠ ᱜᱷᱚᱴᱱᱟ ᱵᱟᱠᱷᱨᱟ ᱛᱮᱵᱚᱱ ᱜᱟᱞᱢᱟᱨᱟᱜᱼᱟ, ᱡᱟᱦᱟᱸ ᱫᱚ ᱟᱹᱰᱤ ᱵᱟᱹᱲᱤᱡ ᱦᱩᱭ ᱠᱟᱱᱟ ᱟᱨ ᱱᱚᱣᱟ ᱜᱷᱚᱴᱱᱟ ᱛᱮ ᱯᱩᱨᱟᱹ ᱵᱷᱟᱨᱚᱛ ᱫᱤᱥᱚᱢ ᱫᱚᱭ ᱫᱩᱞ ᱫᱩᱞᱟᱹᱣ ᱪᱟᱵᱟᱣ ᱠᱟᱫᱟ᱾ ᱯᱩᱨᱟᱹ ᱤᱭᱩᱴᱩᱵᱽ ᱨᱮ ᱱᱚᱣᱟ ᱵᱷᱤᱰᱤᱭᱳ ᱫᱚ ᱵᱷᱟᱭᱨᱟᱞ ᱪᱟᱵᱟᱣ ᱠᱟᱱᱟ᱾ ᱟᱫᱚ ᱚᱱᱟ ᱫᱚᱨᱫᱽᱱᱟᱠ ᱜᱷᱚᱴᱱᱟ ᱡᱩᱨᱤᱯᱟᱹᱨᱤᱭᱟᱜ ᱫᱚ ᱚᱠᱟ ᱨᱮᱭᱟᱜ ᱠᱟᱱᱟ ᱟᱨ ᱪᱮᱫ ᱜᱷᱚᱴᱱᱟ ᱠᱟᱱᱟ, ᱚᱱᱟ ᱵᱟᱠᱷᱨᱟ ᱛᱮᱜᱮ ᱱᱚᱣᱟ ᱵᱷᱤᱰᱤᱭᱳ ᱨᱮᱵᱚᱱ ᱜᱟᱞᱢᱟᱨᱟᱜᱼᱟ᱾ ᱟᱫᱚ ᱫᱮᱞᱟ ᱵᱚᱱ ᱵᱤᱱᱟᱹ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱞᱮᱜᱮ᱾ ᱛᱚᱵᱮ ᱜᱟᱛᱮ ᱠᱚ, ᱱᱚᱣᱟ ᱜᱷᱚᱴᱱᱟ ᱫᱚ ᱤᱭᱩᱯᱤ ᱨᱮᱭᱟᱜ ᱢᱮᱨᱟᱴ ᱥᱟᱦᱟᱨ ᱨᱮᱭᱟᱜ ᱠᱟᱱᱟ᱾ ᱩᱛᱛᱚᱨ ᱯᱨᱚᱫᱮᱥ ᱨᱟᱡᱽ ᱨᱮᱭᱟᱜ ᱢᱮᱨᱟᱴ ᱥᱟᱦᱟᱨ ᱨᱮᱭᱟᱜ ᱠᱟᱱᱟ ᱱᱚᱣᱟ ᱫᱩᱞᱟᱹᱲ ᱜᱷᱚᱴᱱᱟ᱾ ᱟᱨ ᱱᱚᱣᱟ ᱜᱷᱚᱴᱱᱟ ᱫᱚ ᱱᱚᱝᱠᱟ ᱞᱮᱠᱟ ᱦᱩᱭ ᱟᱠᱟᱱᱟ᱾ ᱛᱚᱵᱮ ᱜᱟᱛᱮ ᱠᱚ, ᱢᱮᱨᱟᱴ ᱥᱟᱦᱟᱨ ᱨᱮᱱ ᱢᱤᱫᱴᱮᱱ ᱥᱚᱨᱚᱵᱽ ᱧᱩᱛᱩᱢᱟᱱᱤᱡ ᱠᱚᱲᱟ ᱟᱨ ᱢᱤᱫᱴᱮᱱ ᱢᱩᱥᱠᱟᱱ ᱧᱩᱛᱩᱢᱟᱱᱤᱡ ᱠᱩᱲᱤ, ᱭᱟᱱᱤ ᱥᱚᱨᱚᱵᱽ ᱨᱟᱡᱽᱯᱩᱛ ᱟᱨ ᱢᱩᱥᱠᱟᱱ ᱨᱟᱥᱛᱳᱜᱤ, ᱱᱩᱠᱤᱱ ᱫᱚ 2021 ᱞᱟᱦᱟ ᱨᱮᱠᱤᱱ ᱫᱩᱞᱟᱹᱲ ᱞᱮᱫᱟ᱾ ᱯᱩᱨᱟᱹ ᱫᱩᱞᱟᱹᱲ ᱠᱮᱫᱟ ᱠᱤᱱ ᱟᱨ ᱫᱩᱞᱟᱹᱲ ᱠᱟᱛᱮ ᱱᱩᱠᱤᱱ ᱫᱚᱠᱤᱱ ᱵᱟᱯᱞᱟᱭᱮᱱᱟ᱾ ᱟᱨ ᱵᱟᱯᱞᱟᱭᱮᱱᱟ ᱠᱤᱱ, ᱵᱟᱯᱞᱟ ᱯᱚᱨᱮ ᱫᱚ ᱱᱩᱠᱤᱱ ᱟᱹᱰᱤ ᱠᱷᱩᱥᱤ ᱨᱟᱹᱥᱠᱟᱹ ᱠᱤᱪᱷᱩ ᱫᱤᱱ ᱠᱤᱱ ᱛᱟᱦᱮᱸᱭᱮᱱᱟ᱾ ᱟᱨ ᱱᱩᱠᱤᱱ ᱠᱷᱩᱥᱤ ᱨᱟᱹᱥᱠᱟᱹ ᱛᱟᱦᱮᱸ ᱛᱟᱦᱮᱸ ᱛᱮᱜᱮ ᱩᱱᱠᱤᱱ ᱨᱮᱱ ᱢᱤᱫᱴᱮᱱ ᱠᱩᱲᱤ ᱜᱤᱫᱽᱨᱟᱹᱭ ᱡᱟᱱᱟᱢᱮᱱ ᱛᱟᱹᱠᱤᱱᱟ᱾ ᱟᱨ ᱱᱚᱝᱠᱟ ᱜᱷᱚᱴᱱᱟ ᱦᱩᱭᱱᱟ ᱡᱮ ᱢᱮᱱᱛᱮ ᱩᱱᱠᱩ ᱫᱚ ᱟᱠᱚ ᱚᱲᱟᱜ ᱠᱷᱚᱱ, ᱭᱟᱱᱤ ᱠᱚᱲᱟᱣᱟᱜ ᱚᱲᱟᱜ ᱠᱷᱚᱱ ᱩᱱᱠᱩ ᱫᱚ ᱵᱟᱹᱜᱤ ᱠᱟᱛᱮ ᱢᱮᱨᱟᱴ ᱥᱟᱦᱟᱨ ᱨᱮ ᱛᱟᱦᱮᱱ ᱠᱚ ᱫᱷᱩᱨᱟᱹᱣ ᱮᱱᱟ ᱵᱷᱟᱲᱟ ᱚᱲᱟᱜ ᱨᱮ᱾ ᱟᱨ ᱩᱱᱤ ᱡᱟᱦᱟᱸᱭ ᱥᱚᱨᱚᱵᱽ ᱨᱟᱡᱽᱯᱩᱛ ᱠᱚᱲᱟᱭ ᱛᱟᱦᱮᱸ ᱠᱟᱱ, ᱩᱱᱤ ᱫᱚ ᱵᱟᱦᱨᱮ ᱛᱮ ᱠᱟᱹᱢᱤᱭ ᱪᱟᱞᱟᱣ ᱮᱱᱟ᱾ ᱞᱚᱱᱰᱚᱱ ᱨᱮ ᱢᱤᱫᱴᱮᱱ ᱵᱮᱠᱟᱨᱤ ᱨᱮᱭ ᱠᱟᱹᱢᱤ ᱠᱟᱱ ᱛᱟᱦᱮᱱᱟ, ᱚᱸᱰᱮᱭ ᱪᱟᱞᱟᱣ ᱠᱟᱱ ᱛᱟᱦᱮᱱᱟ᱾ ᱟᱫᱚ ᱠᱟᱛᱷᱟᱭ ᱱᱚᱝᱠᱟ ᱞᱮᱠᱟ ᱚᱱᱟ ᱜᱷᱚᱴᱱᱟ ᱫᱚ ᱦᱩᱭᱩᱜ ᱠᱟᱱᱟ, ᱩᱱᱤ ᱡᱚᱠᱷᱚᱱ ᱠᱟᱹᱢᱤ ᱨᱮᱭ ᱛᱟᱦᱮᱸ ᱠᱟᱱᱟ, ᱩᱱ ᱚᱠᱛᱮ ᱜᱮ ᱢᱩᱥᱠᱟᱱ ᱫᱚ ᱟᱡ ᱨᱮᱱ ᱢᱤᱫᱴᱮᱱ ᱥᱟᱦᱯᱟᱴᱷᱤ, ᱭᱟᱱᱤ ᱥᱠᱩᱞ ᱠᱚᱞᱮᱡᱽ ᱡᱟᱢᱟᱱᱟ ᱨᱮ ᱢᱤᱫ ᱛᱮᱠᱤᱱ ᱯᱟᱲᱦᱟᱜ ᱠᱟᱱ ᱛᱟᱦᱮᱱᱟ, ᱥᱟᱦᱤᱞ ᱧᱩᱛᱩᱢᱟᱱᱤᱡ ᱢᱤᱫᱴᱮᱱ ᱠᱚᱲᱟ ᱥᱟᱞᱟᱜ ᱫᱚᱵᱟᱨᱟ ᱧᱟᱯᱟᱢ ᱦᱩᱭᱩᱜ ᱠᱟᱱ ᱛᱟᱭᱟ᱾ ᱛᱚᱵᱮ ᱩᱱᱤ ᱫᱚ ᱮᱥᱠᱟᱨ ᱜᱮ ᱛᱟᱦᱮᱱ ᱠᱟᱱ ᱠᱷᱟᱡ ᱥᱟᱦᱤᱞ ᱥᱟᱞᱟᱜ ᱟᱨᱦᱚᱸ ᱫᱳᱥᱛᱤᱭᱮ ᱡᱟᱢᱟᱣᱮᱫ ᱠᱟᱱᱟ᱾ ᱟᱨ ᱩᱱᱠᱤᱱᱟᱜ ᱫᱳᱥᱛᱤ ᱫᱚ ᱫᱩᱞᱟᱹᱲ ᱨᱮ ᱵᱚᱫᱚᱞᱚᱜ ᱠᱟᱱ ᱛᱟᱹᱠᱤᱱᱟ᱾ ᱟᱨ ᱫᱩᱞᱟᱹᱲ ᱨᱮ ᱵᱚᱫᱚᱞᱮᱱ ᱛᱟᱹᱠᱤᱱ ᱠᱷᱟᱱ ᱱᱚᱣᱟ ᱠᱟᱛᱷᱟ ᱫᱚ ᱱᱟᱦᱟᱜ ᱥᱚᱨᱚᱵ ᱦᱚᱸᱭ ᱵᱩᱡᱮᱫ ᱠᱟᱱᱟ᱾ ᱟᱨ ᱩᱱᱤ ᱵᱩᱡᱽ ᱠᱮᱫ ᱠᱷᱟᱱ ᱩᱱᱤ ᱫᱚᱭ ᱦᱩᱫᱤᱥ ᱠᱮᱫᱟ, ᱵᱟᱝ, ᱱᱤᱛᱚᱜ ᱫᱚ ᱱᱩᱭ ᱢᱩᱥᱠᱟᱱ ᱫᱚ ᱵᱟᱹᱧ ᱫᱚᱦᱚ ᱫᱟᱲᱮᱭᱟᱭᱟ, ᱱᱩᱭ ᱫᱩᱧ ᱛᱟᱞᱟᱠ ᱠᱮᱭᱟ, ᱢᱟᱱᱮᱧ ᱵᱟᱹᱜᱤ ᱠᱟᱭᱟ᱾ ᱟᱨ ᱯᱩᱨᱟᱹ ᱠᱳᱨᱴ ᱠᱟᱪᱟᱦᱟᱨᱤ ᱠᱷᱚᱱ ᱠᱟᱜᱽᱡᱟᱛ ᱯᱨᱚᱢᱟᱱ ᱠᱟᱛᱮ ᱱᱩᱭ ᱫᱩᱧ ᱵᱟᱹᱜᱤᱭᱮᱭᱟ, ᱢᱟᱱᱮ ᱡᱟᱦᱟᱸ ᱠᱚ ᱢᱮᱛᱟᱜ ᱠᱟᱱ ᱛᱟᱞᱟᱠ, ᱛᱟᱞᱟᱠ ᱠᱟᱭᱟ᱾ ᱛᱚ ᱱᱚᱣᱟ ᱯᱨᱚᱠᱨᱤᱭᱟ ᱜᱮ ᱪᱟᱹᱞᱩ ᱫᱷᱩᱨᱟᱹᱣ ᱠᱟᱱ ᱛᱟᱦᱮᱱᱟ, ᱢᱮᱱᱠᱷᱟᱱ ᱛᱟᱞᱟᱠ ᱫᱚ ᱵᱟᱝ ᱦᱩᱭ ᱩᱛᱟᱹᱨ ᱠᱟᱱ ᱛᱟᱦᱮᱱᱟ, ᱢᱟᱱᱮ ᱵᱟᱭ ᱵᱟᱹᱜᱤ ᱩᱛᱟᱹᱨ ᱠᱟᱫᱮ ᱛᱟᱦᱮᱱᱟ᱾ ᱟᱨ ᱚᱱᱟ ᱵᱤᱪ ᱨᱮ ᱥᱟᱦᱤᱞ ᱟᱨ ᱢᱩᱥᱠᱟᱱᱟᱜ ᱡᱟᱦᱟᱸ ᱞᱟᱵᱷ ᱥᱴᱳᱨᱤ ᱠᱟᱱ, ᱩᱱᱠᱤᱱᱟᱜ ᱫᱚ ᱟᱹᱰᱤ ᱜᱟᱱ ᱜᱮ ᱵᱟᱹᱲᱛᱤ ᱟᱠᱟᱱ ᱛᱟᱦᱮᱱᱟ᱾ ᱢᱮᱱᱠᱷᱟᱱ ᱜᱟᱛᱮ ᱠᱚ, ᱫᱩᱞᱟᱹᱲ ᱨᱮ ᱱᱚᱝᱠᱟ ᱫᱚ ᱪᱮᱫᱟᱜ? ᱥᱚᱨᱚᱵ ᱥᱟᱞᱟᱜ ᱦᱚᱸ ᱩᱱᱤ ᱢᱩᱥᱠᱟᱱ ᱫᱚᱭ ᱫᱩᱞᱟᱹᱲ ᱟᱠᱟᱫ ᱛᱟᱦᱮᱱᱟ, ᱫᱩᱞᱟᱹᱲ ᱠᱟᱛᱮ ᱵᱟᱯᱞᱟ ᱟᱠᱟᱱ ᱛᱟᱦᱮᱱᱟ, ᱵᱟᱯᱞᱟ ᱠᱟᱛᱮ ᱠᱩᱲᱤ ᱜᱤᱫᱽᱨᱟᱹ ᱦᱚᱸᱭ ᱦᱩᱭ ᱟᱠᱟᱱ ᱛᱟᱹᱠᱤᱱ ᱛᱟᱦᱮᱱᱟ᱾ ᱢᱮᱱᱠᱷᱟᱱ ᱮᱱᱛᱮᱦᱚᱸ ᱩᱱᱤᱭᱟᱜ ᱫᱩᱞᱟᱹᱲ ᱛᱮ ᱵᱟᱭ ᱵᱤ ᱞᱮᱱᱟ ᱡᱟᱹᱱᱤᱡ᱾ ᱟᱨ ᱩᱱᱤ ᱫᱚ ᱟᱹᱰᱤ ᱢᱟᱨᱟᱝ ᱯᱞᱟᱱ ᱮ ᱵᱮᱱᱟᱣ ᱠᱮᱫᱟ, ᱟᱹᱰᱤ ᱢᱟᱨᱟᱝ ᱯᱞᱟᱱ ᱮ ᱵᱮᱱᱟᱣ ᱠᱮᱫᱟ ᱩᱱᱤ ᱜᱚᱡᱮ ᱨᱮᱭᱟᱜ᱾ ᱟᱨ ᱩᱱᱤ ᱫᱚ ᱚᱠᱟ ᱞᱮᱠᱟ ᱛᱮᱠᱤᱱ ᱜᱚᱡᱮᱭᱟ, ᱚᱱᱟ ᱨᱮᱭᱟᱜ ᱱᱩᱠᱤᱱ ᱫᱚ ᱛᱟᱭᱟᱨᱤ ᱠᱤᱱ ᱫᱷᱩᱨᱟᱹᱣ ᱮᱱᱟ, ᱥᱟᱯᱲᱟᱜ ᱠᱤᱱ ᱫᱷᱩᱨᱟᱹᱣ ᱮᱱᱟ, ᱥᱟᱦᱤᱞ ᱟᱨ ᱢᱩᱥᱠᱟᱱ᱾ ᱥᱟᱦᱤᱞ ᱥᱩᱠᱞᱟ ᱟᱨ ᱢᱩᱥᱠᱟᱱ ᱨᱟᱥᱛᱳᱜᱤ, ᱱᱩᱠᱤᱱ ᱫᱚ ᱟᱹᱠᱤᱱ ᱠᱞᱟᱥᱢᱮᱴᱥ, ᱠᱞᱟᱥ ᱯᱷᱨᱮᱱᱰ ᱠᱤᱱ ᱛᱟᱦᱮᱸ ᱞᱮᱱᱟ᱾ ᱚᱱᱟᱛᱮ ᱟᱵᱨᱤᱠ ᱫᱚ ᱢᱤᱫ ᱛᱮ ᱡᱤᱱᱫᱜᱤ ᱵᱤᱛᱟᱹᱣ ᱞᱟᱹᱜᱤᱫ ᱠᱤᱱ ᱥᱟᱯᱲᱟᱣ ᱴᱷᱤᱠ ᱠᱟᱱ ᱛᱟᱦᱮᱱᱟ᱾ ᱟᱫᱚ ᱟᱹᱠᱤᱱ ᱠᱤᱱ ᱢᱤᱫ ᱛᱮ ᱡᱤᱱᱫᱜᱤ ᱵᱤᱛᱟᱹᱣ ᱞᱟᱹᱜᱤᱫ ᱠᱤᱱ ᱥᱟᱯᱲᱟᱣ ᱠᱟᱱ ᱛᱟᱦᱮᱱᱟ᱾ ᱛᱚ ᱩᱱᱠᱤᱱᱟᱜ ᱫᱩᱞᱟᱹᱲ ᱛᱟᱞᱟᱨᱮ ᱢᱤᱫᱴᱮᱱ ᱡᱟᱸᱜᱮ ᱫᱟᱨᱟᱢ ᱥᱚᱨᱟᱵ ᱮ ᱦᱤᱡᱩᱜ ᱠᱟᱱ ᱛᱟᱦᱮᱱᱟ᱾ ᱛᱚᱵᱮ ᱩᱱᱠᱤᱱ ᱫᱚ ᱦᱩᱫᱤᱥ ᱠᱮᱫᱟ ᱠᱤᱱ, ᱱᱩᱭ ᱫᱚ ᱯᱩᱨᱟᱹᱯᱩᱨᱤ ᱮᱠᱫᱚᱢ ᱞᱟᱝ ᱠᱷᱟᱛᱟᱢ ᱩᱛᱟᱹᱨ ᱜᱚᱫ ᱠᱟᱭᱟ᱾ ᱟᱨ ᱥᱟᱹᱨᱤᱜᱮ ᱧᱮᱞ ᱢᱮ, ᱱᱩᱠᱤᱱ ᱫᱚ ᱱᱩᱱᱟᱹᱜ ᱵᱮᱨᱟᱦᱢᱤ, ᱱᱩᱱᱟᱹᱜ ᱱᱤᱨᱫᱚᱭᱟ ᱛᱮ ᱩᱱᱤ ᱠᱤᱱ ᱜᱚᱡᱮ ᱠᱟᱱᱟ᱾ ᱛᱚ ᱩᱱᱠᱤᱱ 8 ᱫᱤᱱ ᱠᱤᱱ ᱨᱤᱦᱟᱨᱥᱟᱞ ᱠᱮᱫᱟ ᱩᱱᱤ ᱜᱚᱡᱮ ᱞᱟᱹᱜᱤᱫ ᱛᱮ᱾ ᱪᱮᱫ ᱞᱮᱠᱟ ᱞᱟᱝ ᱥᱚᱵᱚᱜᱮᱭᱟ, ᱪᱮᱫ ᱞᱮᱠᱟ ᱞᱟᱝ ᱞᱤᱸᱵᱟᱹᱫᱮᱭᱟ, ᱪᱮᱫ ᱞᱮᱠᱟ ᱞᱟᱝ ᱵᱮᱦᱳᱥᱮᱭᱟ, ᱪᱮᱫ ᱞᱮᱠᱟ ᱞᱟᱝ ᱠᱷᱟᱞ ᱠᱩᱴᱤᱭᱮᱭᱟ, ᱱᱚᱣᱟ ᱥᱟᱱᱟᱢ ᱯᱩᱨᱟᱹ ᱠᱤᱱ ᱨᱤᱦᱟᱨᱥᱟᱞ ᱠᱮᱫᱟ 8 ᱫᱤᱱ᱾ ᱟᱨ ᱩᱱᱠᱤᱱ ᱫᱚ ᱯᱩᱨᱟᱹ ᱰᱮᱞᱤ ᱦᱟᱺᱰᱤ ᱠᱤᱱ ᱧᱩᱭᱮᱫ ᱛᱟᱦᱮᱱᱟ ᱟᱨ ᱦᱟᱺᱰᱤ ᱯᱟᱹᱨᱣᱟᱹ ᱠᱤᱱ ᱧᱩᱭᱮᱫ ᱛᱟᱦᱮᱱᱟ᱾ ᱚᱱᱟ ᱯᱚᱭᱥᱟ ᱫᱚ ᱥᱟᱱᱟᱢ ᱥᱚᱨᱟᱵᱟᱜ ᱯᱚᱭᱥᱟ ᱛᱮᱜᱮ᱾ ᱟᱨ ᱥᱚᱨᱟᱵ ᱫᱚ ᱱᱟᱦᱟᱜ ᱚᱲᱟᱜ ᱛᱮ ᱦᱤᱡᱩᱜ ᱨᱮᱭᱟᱜ ᱮ ᱥᱟᱯᱲᱟᱣ ᱟᱠᱟᱱ ᱛᱟᱦᱮᱱᱟ ᱞᱚᱱᱰᱚᱱ ᱠᱷᱚᱱ, ᱤᱥᱞᱤᱭᱮ ᱩᱱᱤ ᱨᱮᱱ ᱠᱩᱲᱤ ᱜᱤᱫᱽᱨᱟᱹᱣᱟᱜ ᱡᱟᱱᱟᱢ ᱢᱟᱦᱟ ᱛᱟᱦᱮᱸ ᱞᱮᱱᱟ᱾ ᱛᱚᱵᱮ ᱩᱱᱠᱤᱱᱟᱜ ᱯᱞᱟᱱ ᱯᱨᱮᱠᱴᱤᱥ ᱥᱟᱱᱟᱢ ᱠᱚᱢᱯᱞᱤᱴ ᱮᱱ ᱛᱟᱹᱠᱤᱱᱟ ᱟᱨ ᱥᱚᱨᱟᱵ ᱦᱚᱸᱭ ᱦᱮᱡ ᱮᱱᱟ ᱚᱲᱟᱜ ᱛᱮ᱾ ᱚᱲᱟᱜ ᱛᱮ ᱦᱮᱡ ᱠᱟᱛᱮ ᱡᱟᱱᱟᱢ ᱫᱤᱱ ᱠᱚ ᱢᱟᱱᱟᱣ ᱠᱮᱫᱟ᱾ ᱡᱟᱱᱟᱢ ᱫᱤᱱ ᱞᱟᱦᱟᱨᱮ ᱢᱤᱫ ᱫᱤᱱ ᱵᱮᱦᱳᱥᱤ ᱨᱮᱭᱟᱜ ᱨᱟᱱᱮ ᱮᱢᱟᱣᱟᱫᱮᱭᱟ, ᱡᱮᱢᱚᱱᱮ ᱵᱮᱦᱳᱥᱚᱜ ᱟᱨ ᱩᱱᱤ ᱫᱚ ᱟᱥᱟᱱ ᱛᱮᱠᱤᱱ ᱜᱚᱡᱮ᱾ ᱢᱮᱱᱠᱷᱟᱱ ᱱᱚᱝᱠᱟ ᱠᱟᱛᱷᱟ ᱦᱩᱭᱱᱟ ᱡᱮ ᱩᱱᱤ ᱫᱚ ᱮᱱ ᱦᱤᱞᱳᱜ ᱵᱟᱭ ᱵᱮᱦᱳᱥ ᱞᱮᱱᱟ, ᱛᱚᱵᱮ ᱩᱱᱤ ᱵᱟᱹᱠᱤᱱ ᱜᱚᱡ ᱫᱟᱲᱮᱭᱟᱫᱮᱭᱟ᱾ ᱜᱟᱛᱮ ᱠᱚ, ᱱᱚᱰᱮ ᱵᱚᱱ ᱧᱮᱞᱮᱫ ᱠᱚ, ᱱᱚᱰᱮ ᱫᱚ ᱥᱚᱨᱟᱵ, ᱥᱟᱦᱤᱞ ᱟᱨ ᱢᱩᱥᱠᱟᱱ ᱠᱟᱱᱟ ᱠᱚ᱾ ᱟᱨ ᱱᱚᱰᱮ ᱫᱚ ᱱᱩᱭ ᱥᱚᱨᱟᱵ ᱠᱤᱱ ᱜᱚᱡ ᱠᱮᱫᱮᱭᱟ ᱥᱟᱦᱤᱞ ᱛᱟᱹᱠᱤᱱ᱾ ᱵᱟᱹᱠᱤᱱ ᱜᱚᱡ ᱫᱟᱲᱮᱭᱟᱫᱮᱭᱟ ᱮᱱ ᱦᱤᱞᱳᱜ, ᱛᱚᱵᱮ ᱩᱱᱠᱤᱱ ᱯᱩᱨᱟᱹ ᱠᱤᱱ ᱯᱟᱨᱮᱥᱟᱱ ᱮᱱᱟ᱾ ᱛᱚ ᱟᱨᱦᱚᱸ ᱯᱞᱟᱱ ᱠᱤᱱ ᱵᱮᱱᱟᱣ ᱠᱮᱫᱟ, ᱢᱚᱠᱟ ᱛᱟᱞᱟᱥ ᱨᱮᱠᱤᱱ ᱛᱟᱦᱮᱸᱭᱮᱱᱟ᱾ ᱟᱨ ᱩᱱᱤ ᱫᱚ ᱢᱚᱠᱟ ᱫᱚᱠᱤᱱ ᱧᱟᱢ ᱠᱮᱫᱟ᱾ ᱢᱚᱠᱟ ᱠᱤᱱ ᱧᱟᱢ ᱠᱮᱫᱟ ᱟᱨ ᱩᱱᱠᱤᱱ ᱫᱚ ᱩᱱᱤ ᱢᱮᱰᱤᱠᱮᱞ ᱠᱷᱚᱱ ᱵᱮᱦᱳᱥ ᱨᱮᱭᱟᱜ ᱨᱟᱱ ᱢᱩᱥᱠᱟᱱᱮ ᱟᱹᱜᱩ ᱠᱮᱫᱟ ᱟᱨ ᱩᱱᱤ ᱫᱟᱠᱟ ᱩᱛᱩ ᱥᱟᱞᱟᱜ ᱮ ᱡᱚᱢ ᱦᱚᱪᱚ ᱠᱮᱫᱮᱭᱟ᱾ ᱡᱮᱭᱥᱮ ᱩᱱᱤ ᱡᱚᱢ ᱠᱟᱛᱮ ᱵᱮᱦᱳᱥ ᱮᱱᱟ, ᱛᱩᱨᱟᱹᱛ ᱜᱮ ᱩᱱᱤ ᱥᱟᱦᱤᱞ ᱥᱩᱠᱞᱟᱭ ᱦᱚᱦᱚᱣᱟᱭ ᱠᱟᱱᱟ ᱟᱨ ᱦᱚᱦᱚ ᱠᱟᱛᱮ ᱩᱱᱤ ᱫᱚ ᱪᱷᱩᱨᱤ ᱛᱮ ᱯᱟᱹᱦᱤᱞ ᱫᱚᱭ ᱥᱚᱵᱚᱜ ᱞᱟᱦᱟ ᱠᱮᱫᱮᱭᱟ ᱠᱚᱲᱟᱢ ᱨᱮ᱾ ᱢᱩᱥᱠᱟᱱᱮ ᱥᱚᱵᱚᱜ ᱠᱮᱫᱮᱭᱟ ᱟᱡ ᱡᱟᱶᱟᱭ ᱨᱟᱡᱽ ᱥᱚᱨᱚᱵ ᱥᱚᱵᱚᱜ ᱠᱮᱫᱮᱭᱟᱭ ᱟᱨ ᱵᱟᱭ ᱜᱚᱡ ᱫᱟᱲᱮᱭᱟᱭ ᱠᱟᱱ ᱛᱟᱦᱮᱱᱟ, ᱵᱟᱝ ᱥᱚᱵᱚᱜᱚᱜ ᱠᱟᱱ ᱛᱟᱦᱮᱱᱟ ᱵᱮᱥ ᱛᱮ᱾ ᱛᱚ ᱵᱟᱱᱟᱨ ᱛᱤ ᱥᱟᱵ ᱠᱮᱫ ᱛᱟᱭᱟ ᱥᱟᱦᱤᱞ ᱟᱨ ᱵᱟᱱᱟ ᱦᱚᱲ ᱛᱮ ᱯᱩᱨᱟᱹ ᱠᱤᱱ ᱥᱚᱵᱚᱜ ᱠᱮᱫᱮᱭᱟ᱾ ᱥᱚᱵᱚᱜ ᱥᱚᱵᱚᱜ ᱛᱮ ᱮᱠᱫᱚᱢ ᱠᱤᱱ ᱠᱟᱞᱮᱡᱟ ᱠᱚᱲᱟᱢ ᱠᱤᱱ ᱪᱟᱜᱟᱲ ᱠᱮᱫ ᱛᱟᱭᱟ ᱟᱨ ᱚᱱᱟ ᱤᱱ ᱵᱚᱨᱚᱯ ᱛᱮᱠᱤᱱ ᱜᱮᱡᱮᱨ ᱠᱮᱫ ᱛᱟᱭᱟ᱾ ᱤᱥᱠᱮ ᱵᱟᱫ ᱮᱱᱛᱮᱦᱚᱸ ᱩᱱᱤ ᱠᱤᱱ ᱵᱩᱡᱽ ᱵᱟᱲᱟᱭᱮᱫᱟ ᱵᱟᱭ ᱜᱚᱡᱚᱜ ᱠᱟᱱᱟ᱾ ᱛᱚᱵᱮ ᱩᱱᱠᱤᱱ ᱫᱚ ᱪᱮᱫ ᱠᱤᱱ ᱪᱤᱠᱟ ᱠᱮᱫᱟ? ᱵᱟᱛᱷᱨᱩᱢ ᱨᱮᱠᱤᱱ ᱚᱨ ᱤᱫᱤ ᱠᱮᱫᱮᱭᱟ᱾ ᱵᱟᱛᱷᱨᱩᱢ ᱨᱮ ᱚᱨ ᱤᱫᱤ ᱠᱟᱛᱮ ᱚᱸᱰᱮ ᱫᱚ ᱮᱠᱫᱚᱢ ᱚᱱᱟ ᱦᱚᱞᱟᱜ ᱯᱩᱨᱟᱹ ᱞᱟᱥᱮᱨ ᱛᱟᱦᱮᱱᱟ, ᱦᱚᱞᱟᱜ ᱫᱚ ᱜᱩᱪᱩ ᱦᱩᱭᱩᱜᱼᱟ, ᱚᱱᱟ ᱦᱚᱸᱠᱤᱱ ᱦᱟᱛᱟᱣ ᱟᱹᱜᱩ ᱟᱠᱟᱫ ᱛᱟᱦᱮᱱᱟ᱾ ᱚᱱᱟᱛᱮ ᱮᱠᱫᱚᱢ ᱦᱚᱴᱚᱜ ᱠᱤᱱ ᱜᱮᱫ ᱠᱮᱫᱮᱭᱟ ᱟᱨ ᱜᱮᱫ ᱠᱟᱛᱮ ᱦᱚᱲᱢᱚ ᱠᱷᱚᱱ ᱠᱤᱱ ᱵᱷᱮᱜᱟᱨ ᱠᱮᱫ ᱛᱟᱭᱟ᱾ ᱛᱚᱵᱮ ᱱᱚᱣᱟ ᱠᱤᱱ ᱵᱷᱮᱜᱟᱨ ᱠᱮᱫ ᱛᱟᱭᱟ ᱟᱨ ᱚᱱᱠᱟ ᱜᱮᱠᱤᱱ ᱠᱩᱴᱨᱟᱹ ᱠᱮᱫᱮᱭᱟ᱾ ᱠᱩᱴᱨᱟᱹ ᱠᱮᱫᱮᱭᱟ ᱠᱤᱱ, 15 ᱴᱷᱮᱡ ᱠᱤᱱ ᱠᱩᱴᱨᱟᱹ ᱦᱟᱹᱴᱤᱧ ᱠᱮᱫᱮᱭᱟ, ᱢᱟᱱᱮ ᱠᱷᱟᱞ ᱠᱩᱴᱤ ᱠᱮᱫᱮᱭᱟ ᱠᱤᱱ᱾ ᱟᱨ ᱩᱱᱠᱤᱱᱟᱜ ᱯᱞᱟᱱ ᱫᱚ ᱛᱟᱦᱮᱸ ᱞᱮᱱᱟ, ᱚᱱᱟ ᱢᱤᱫᱴᱮᱱ ᱦᱟᱹᱨᱭᱟᱹᱲ ᱰᱨᱟᱢ ᱢᱩᱥᱠᱟᱱᱮ ᱦᱟᱛᱟᱣ ᱟᱹᱜᱩ ᱟᱠᱟᱫ ᱛᱟᱦᱮᱱᱟ, ᱚᱱᱟ ᱦᱟᱹᱨᱭᱟᱹᱲ ᱰᱨᱟᱢ ᱨᱮᱜᱮ ᱩᱱᱤ ᱫᱚᱠᱤᱱ ᱯᱮᱠ ᱠᱮᱫᱮᱭᱟ᱾ ᱩᱱᱤᱭᱟᱜ ᱡᱟᱦᱟᱸ ᱵᱚᱦᱚᱜ ᱠᱚ, ᱠᱟᱴᱟ ᱠᱚ ᱡᱟᱦᱟᱸ ᱠᱤᱱ ᱴᱩᱠᱨᱟᱹᱣ ᱟᱠᱟᱫ ᱛᱟᱦᱮᱱ, ᱚᱱᱟ ᱠᱤᱱ ᱵᱚᱡᱟᱣ ᱠᱮᱫᱟ ᱰᱨᱟᱢ ᱨᱮ, ᱟᱨ ᱪᱮᱛᱟᱱ ᱠᱷᱚᱱ ᱥᱤᱢᱮᱱᱴ ᱠᱤᱱ ᱰᱟᱞᱟᱣ ᱠᱮᱫᱟ, ᱫᱟᱜ ᱠᱚᱠᱤᱱ ᱢᱤᱞᱟᱹᱣ ᱠᱮᱫᱟ, ᱟᱨ ᱚᱱᱟ ᱫᱚᱠᱤᱱ ᱯᱮᱠ ᱠᱟᱫᱟ᱾ ᱛᱚᱵᱮ ᱩᱱᱠᱤᱱ ᱡᱟᱵ ᱚᱱᱟ ᱠᱚᱠᱤᱱ ᱠᱟᱹᱢᱤ ᱠᱮᱫᱟ, ᱛᱚᱵᱮ ᱩᱱᱠᱤᱱ ᱫᱚ ᱯᱩᱨᱟᱹ ᱠᱷᱩᱥᱤ ᱨᱮᱠᱤᱱ ᱛᱟᱦᱮᱸᱭᱮᱱᱟ ᱡᱮ ᱱᱤᱛᱚᱜ ᱫᱚ ᱟᱞᱟᱝ ᱱᱩᱭ ᱫᱚᱞᱟᱝ ᱠᱷᱟᱛᱟᱢ ᱠᱮᱫᱮᱭᱟ, ᱱᱤᱛᱚᱜ ᱫᱚ ᱟᱞᱟᱝ ᱯᱩᱨᱟᱹ ᱨᱟᱹᱥᱠᱟᱹ ᱨᱮᱞᱟᱝ ᱛᱟᱦᱮᱱᱟ ᱟᱨ ᱯᱩᱨᱟᱹ ᱟᱨᱟᱢ ᱠᱮ ᱡᱤᱱᱫᱜᱤ ᱞᱟᱝ ᱵᱤᱛᱟᱹᱣᱟ᱾ ᱟᱨ ᱩᱱᱤ ᱡᱟᱦᱟᱸᱭ ᱠᱩᱲᱤ ᱜᱤᱫᱽᱨᱟᱹ ᱦᱮᱱᱟᱭ ᱛᱟᱹᱠᱤᱱ, ᱩᱱᱤ ᱫᱚ ᱢᱩᱥᱠᱟᱱᱟᱜ ᱱᱟᱹᱭᱦᱟᱹᱨ, ᱭᱟᱱᱤ ᱠᱩᱲᱤᱭᱟᱜ ᱱᱟᱹᱭᱦᱟᱹᱨ ᱛᱮ ᱟᱡ ᱜᱚᱜᱚ ᱛᱟᱠᱚ ᱴᱷᱮᱡ, ᱢᱟᱱᱮ ᱠᱩᱲᱤ ᱜᱤᱫᱽᱨᱟᱹ ᱨᱮᱱ ᱟᱡ ᱢᱟᱢᱟ ᱜᱚ, ᱟᱡ ᱢᱟᱢᱟ ᱵᱟ ᱴᱷᱮᱡ ᱩᱱᱤ ᱜᱤᱫᱽᱨᱟᱹ ᱫᱚᱭ ᱪᱟᱞᱟᱣ ᱟᱠᱟᱱ ᱛᱟᱦᱮᱱᱟ᱾ ᱟᱫᱚ ᱱᱩᱠᱤᱱ ᱜᱚᱡ ᱠᱟᱛᱮ ᱫᱚ ᱱᱩᱠᱤᱱ ᱫᱚ ᱜᱷᱩᱢᱟᱹᱜ ᱠᱤᱱ ᱪᱟᱞᱟᱣ ᱮᱱᱟ ᱠᱟᱥᱢᱤᱨ ᱥᱮ ᱚᱠᱟ ᱥᱮᱫ ᱜᱷᱩᱢᱟᱹᱜ ᱠᱤᱱ ᱪᱟᱞᱟᱣ ᱮᱱᱟ᱾ ᱯᱩᱨᱟᱹ ᱚᱸᱰᱮ ᱮᱠᱫᱚᱢ ᱦᱳᱞᱤ ᱫᱤᱱ ᱛᱟᱦᱮᱸ ᱞᱮᱱᱟ, ᱯᱩᱨᱟᱹ ᱠᱤᱱ ᱡᱚᱢ ᱧᱩ ᱟᱨ ᱮᱠᱫᱚᱢ ᱯᱟᱜᱚᱞ ᱠᱤ ᱛᱟᱨᱟ ᱠᱤᱱ ᱰᱟᱱᱥ ᱵᱟᱲᱟᱭᱮᱫᱟ, ᱯᱩᱨᱟᱹ ᱨᱟᱹᱥᱠᱟᱹ ᱨᱮᱠᱤᱱ ᱛᱟᱦᱮᱸ ᱠᱟᱱᱟ᱾ ᱩᱱᱠᱤᱱ ᱠᱤᱱ ᱵᱩᱡᱽ ᱮᱫᱟ ᱱᱤᱛᱚᱜ ᱫᱚ ᱟᱞᱟᱝ ᱫᱚᱞᱟᱝ ᱯᱟᱨᱟᱣ ᱠᱮᱫᱟ, ᱟᱞᱟᱝ ᱫᱚ ᱱᱤᱛᱚᱜ ᱫᱚ ᱪᱮᱫ ᱞᱮᱠᱟ ᱛᱟᱦᱮᱱ ᱞᱟᱝ ᱢᱮᱱᱟ ᱚᱱᱠᱟ ᱞᱟᱝ ᱛᱟᱦᱮᱸ ᱫᱟᱲᱮᱭᱟᱜᱼᱟ᱾ ᱛᱚᱵᱮ ᱜᱟᱛᱮ ᱠᱚ, ᱧᱮᱞ ᱟᱵᱚᱱ ᱱᱚᱣᱟ ᱛᱤᱱᱟᱹᱜ ᱫᱟᱨᱫᱽᱱᱟᱠ ᱯᱭᱟᱨ ᱢᱚᱦᱚᱵᱵᱚᱛ ᱥᱮ ᱞᱟᱵᱷ ᱥᱴᱳᱨᱤ ᱠᱟᱱᱟ᱾ ᱢᱤᱫᱴᱮᱱ ᱥᱟᱞᱟᱜ ᱮ ᱞᱟᱵᱷ ᱠᱮᱫᱟ, ᱩᱱᱤ ᱥᱟᱞᱟᱜ ᱛᱷᱚᱲᱟ ᱫᱤᱱ ᱡᱤᱱᱫᱜᱤ ᱵᱤᱛᱟᱹᱣ ᱠᱮᱫᱟ, ᱩᱱᱤ ᱤᱠᱟᱹ ᱜᱤᱰᱤ ᱠᱟᱫᱮᱭᱟᱭ᱾ ᱛᱚᱵᱮ ᱩᱱᱤ ᱤᱠᱟᱹ ᱜᱤᱰᱤ ᱠᱟᱫᱮ ᱠᱷᱟᱱ ᱟᱵᱨᱤᱠ ᱫᱚ ᱫᱚᱥᱟᱨᱤᱡ ᱮ ᱧᱟᱢ ᱠᱮᱫᱮᱭᱟ᱾ ᱛᱚ ᱫᱚᱥᱟᱨᱤᱡ ᱱᱚᱣᱟ ᱵᱟᱭ ᱦᱩᱫᱤᱥ ᱫᱟᱲᱮᱭᱟᱜ ᱠᱟᱱᱟ, ᱡᱟᱵ ᱯᱟᱹᱦᱤᱞᱤᱡ ᱟᱡ ᱡᱟᱶᱟᱭ ᱥᱟᱞᱟᱜ ᱱᱚᱝᱠᱟᱭ ᱵᱮᱣᱦᱟᱨ ᱫᱟᱲᱮᱭᱟᱜ ᱠᱟᱱᱟ, ᱛᱚᱵᱮ ᱠᱩᱪ ᱫᱤᱱ ᱵᱟᱫ ᱤᱧ ᱥᱟᱞᱟᱜ ᱦᱚᱸ ᱱᱚᱝᱠᱟᱭ ᱵᱮᱣᱦᱟᱨ ᱫᱟᱲᱮᱭᱟᱜᱼᱟ᱾ ᱚᱱᱟ ᱵᱟᱭ ᱦᱩᱫᱤᱥ ᱞᱮᱫᱟ᱾ ᱚᱱᱟ ᱤᱭᱟᱹᱛᱮ ᱩᱱᱤ ᱯᱩᱨᱟᱹ ᱠᱤᱱ, ᱩᱱᱤ ᱯᱞᱟᱱ ᱪᱮᱫ ᱞᱮᱠᱟ ᱠᱤᱱ ᱵᱮᱱᱟᱣ ᱠᱮᱫᱟ, ᱜᱚᱡ ᱠᱮᱫᱮᱭᱟ ᱠᱤᱱ, ᱠᱷᱟᱞ ᱠᱩᱴᱤ ᱠᱮᱫᱮᱭᱟ ᱠᱤᱱ, ᱰᱨᱟᱢ ᱨᱮᱠᱤᱱ ᱵᱩᱡᱟᱣ ᱠᱮᱫᱮᱭᱟ ᱟᱨ ᱠᱤᱱ ᱯᱮᱠ ᱠᱟᱫᱮᱭᱟ, ᱟᱹᱠᱤᱱ ᱚᱸᱰᱮ ᱠᱷᱚᱡ ᱠᱤᱱ ᱯᱷᱟᱨᱟᱨ ᱮᱱᱟ᱾ ᱛᱚ ᱠᱚᱲᱟ ᱨᱮᱱ ᱵᱚᱭᱦᱟ ᱛᱟᱦᱮᱱ ᱠᱟᱱᱟᱭ, ᱩᱱᱤ ᱛᱷᱚᱲᱟ ᱜᱟᱱ ᱥᱟᱠ ᱦᱮᱡ ᱟᱫᱮᱭᱟ ᱡᱮ ᱤᱧ ᱫᱟᱫᱟ ᱩᱯᱚᱨ ᱛᱮ ᱡᱟᱦᱟᱱᱟᱜ ᱡᱟᱹᱨᱩᱲ ᱜᱷᱚᱴᱱᱟ ᱜᱷᱟᱴᱟᱣ ᱠᱟᱛᱮ ᱠᱟᱱᱟ ᱥᱮ ᱜᱷᱟᱴᱟᱜᱼᱟ᱾ ᱚᱱᱟ ᱤᱭᱟᱹᱛᱮ ᱩᱱᱤ ᱪᱷᱟᱱᱵᱤᱱᱮ ᱫᱷᱩᱨᱟᱹᱣ ᱮᱱᱟ᱾ ᱟᱨ ᱥᱚᱝᱡᱳᱜᱽ ᱵᱚᱥ ᱩᱱᱠᱤᱱ ᱫᱚ ᱟᱨᱦᱚᱸ ᱚᱲᱟᱜ ᱛᱮᱠᱤᱱ ᱨᱩᱣᱟᱹᱲ ᱞᱮᱱᱟ᱾ ᱚᱱᱛᱮ ᱠᱷᱚᱡ ᱠᱤᱱ ᱨᱩᱣᱟᱹᱲ ᱮᱱᱟ, ᱦᱮᱡ ᱱᱟᱠᱤᱱ ᱟᱨ ᱠᱤᱱ ᱯᱩᱨᱟᱹ ᱚᱲᱟᱜ ᱠᱤᱱ ᱦᱮᱡ ᱮᱱ ᱠᱷᱟᱱ ᱩᱱᱤ ᱟᱡ ᱫᱟᱫᱟ ᱫᱚ ᱥᱟᱠ ᱦᱮᱡ ᱟᱫᱮᱭᱟ᱾ ᱟᱨ ᱥᱟᱠ ᱦᱮᱡ ᱟᱫᱮ ᱠᱷᱟᱱ ᱩᱱᱤ ᱫᱚ ᱚᱸᱰᱮ ᱟᱨᱦᱚᱸ ᱵᱚᱞᱚᱭᱮᱱᱟᱭ ᱚᱲᱟᱜ ᱨᱮ᱾ ᱟᱨ ᱚᱱᱟ ᱠᱚᱨᱮ ᱧᱮᱞ ᱠᱮᱫ ᱠᱷᱟᱱ ᱩᱱᱤ ᱵᱚᱦᱩᱛ ᱡᱩᱫᱟᱹᱭ ᱟᱴᱠᱟᱨ ᱠᱮᱫᱟ᱾ ᱟᱨ ᱩᱱ ᱨᱮᱜᱮ ᱩᱱᱤ ᱫᱚ ᱯᱩᱞᱤᱥ ᱠᱚ ᱤᱱᱯᱷᱚᱨᱢ ᱠᱟᱛᱮ ᱩᱱᱠᱤᱱᱮ ᱥᱟᱵ ᱦᱚᱪᱚ ᱠᱮᱫ ᱠᱤᱱᱟ᱾ ᱛᱚ ᱥᱟᱵ ᱠᱮᱫ ᱠᱤᱱᱟ ᱠᱚ, ᱥᱟᱵ ᱠᱮᱫ ᱠᱤᱱᱟ ᱠᱚ ᱟᱨ ᱩᱱᱠᱤᱱ ᱫᱚ ᱠᱳᱨᱴ ᱠᱚ ᱤᱫᱤ ᱠᱮᱫ ᱠᱤᱱᱟ᱾ ᱠᱳᱨᱴ ᱠᱷᱚᱱ ᱤᱫᱤ ᱠᱟᱛᱮ ᱡᱮᱞ ᱨᱮᱠᱚ ᱰᱟᱞᱟᱣ ᱟᱠᱟᱫ ᱠᱤᱱᱟ᱾ ᱛᱚᱵᱮ ᱜᱟᱛᱮ ᱠᱚ, ᱧᱮᱞ ᱟᱵᱚᱱ ᱱᱚᱣᱟ ᱛᱤᱱᱟᱹᱜ ᱫᱚᱨᱫᱽᱱᱟᱠ ᱜᱷᱚᱴᱱᱟ ᱟᱨ ᱛᱤᱱᱟᱹᱜ ᱱᱤᱨᱫᱚᱭᱤ ᱜᱚᱜᱚ ᱦᱚᱲ ᱥᱮ ᱩᱱᱤ ᱨᱮᱱ ᱟᱡ ᱵᱟᱹᱦᱩᱭ ᱛᱟᱦᱮᱸ ᱞᱮᱱᱟ, ᱥᱚᱨᱚᱵ ᱨᱮᱱ ᱟᱡ ᱵᱟᱹᱦᱩ ᱢᱮᱱᱟᱭᱟ, ᱡᱮ ᱢᱮᱱᱛᱮ ᱩᱱᱤ ᱜᱚᱡ ᱠᱮᱫᱮᱭᱟᱭ ᱟᱨ ᱠᱷᱟᱞ ᱠᱩᱴᱤ ᱠᱮᱫᱮᱭᱟ᱾ ᱜᱟᱛᱮ ᱠᱚ, ᱱᱚᱣᱟ ᱵᱷᱤᱰᱤᱭᱳ ᱧᱮᱞ ᱠᱟᱛᱮ ᱥᱮ ᱱᱩᱠᱤᱱᱟᱜ ᱱᱚᱣᱟ ᱜᱷᱚᱴᱱᱟ ᱟᱸᱡᱚᱢ ᱠᱟᱛᱮ ᱛᱤᱱᱟᱹᱜ ᱫᱩᱠ ᱵᱩᱡᱷᱟᱹᱜ ᱠᱟᱱᱟ, ᱛᱤᱱᱟᱹᱜ ᱵᱟᱹᱲᱤᱡ ᱵᱩᱡᱷᱟᱹᱜ ᱠᱟᱱᱟ᱾ ᱟᱫᱚ ᱱᱚᱝᱠᱟ ᱦᱩᱫᱤᱥᱚᱜ ᱠᱟᱱᱟ ᱡᱮ ᱢᱮᱱᱛᱮ ᱜᱟᱛᱮ ᱠᱚ, ᱱᱚᱰᱮ ᱵᱚᱱ ᱧᱮᱞᱮᱫ ᱠᱚᱣᱟ ᱥᱟᱦᱤᱞ, ᱥᱚᱨᱚᱵ ᱟᱨ ᱢᱩᱥᱠᱟᱱ᱾ ᱱᱚᱰᱮ ᱯᱮᱱᱮ ᱦᱚᱲᱟᱜ ᱯᱷᱳᱴᱳ ᱢᱮᱱᱟᱜᱼᱟ᱾ ᱟᱨ ᱱᱚᱜᱼᱚᱭ ᱚᱱᱟ ᱰᱨᱟᱢ ᱵᱚᱱ ᱧᱮᱞ ᱮᱫᱟ, ᱚᱱᱟ ᱨᱮᱜᱮ ᱜᱚᱡ ᱠᱟᱛᱮ ᱠᱤᱱ ᱵᱚᱡᱟᱣ ᱞᱮᱫᱮᱭᱟ, ᱯᱮᱠ ᱞᱮᱫᱮᱭᱟ᱾ ᱜᱚᱜᱚ ᱦᱚᱲ ᱩᱯᱚᱨ ᱨᱮ ᱛᱤᱱᱟᱹᱜ ᱮᱢ ᱯᱟᱹᱛᱭᱟᱹᱜᱼᱟ? ᱫᱩᱞᱟᱹᱲ ᱩᱯᱚᱨ ᱨᱮ ᱪᱤᱠᱟᱛᱮᱢ ᱯᱟᱹᱛᱭᱟᱹᱜᱼᱟ? ᱵᱚᱦᱩᱛ ᱢᱩᱥᱠᱤᱞ ᱜᱮᱭᱟ᱾ ᱱᱚᱣᱟ ᱡᱩᱜᱽ ᱡᱟᱢᱟᱱᱟ ᱠᱷᱟᱨᱟᱯ ᱪᱟᱵᱟᱭᱮᱱᱟ᱾ ᱚᱱᱟᱛᱮ ᱜᱟᱛᱮ ᱠᱚ, ᱵᱚᱦᱩᱛ ᱫᱷᱮᱭᱟᱱ ᱨᱮ ᱛᱟᱦᱮᱱ ᱦᱩᱭᱩᱜᱼᱟ ᱟᱨ ᱵᱚᱦᱩᱛ ᱥᱳᱪ ᱥᱚᱢᱚᱡᱽ ᱠᱟᱛᱮ ᱯᱚᱨᱤᱵᱟᱨ ᱥᱟᱞᱟᱜ ᱵᱤᱛᱟᱹᱣ ᱦᱩᱭᱩᱜᱼᱟ᱾ ᱟᱨ ᱵᱟᱝᱠᱷᱟᱱ ᱫᱚ ᱛᱤᱱᱨᱮ ᱪᱮᱫ ᱦᱩᱭᱩᱜᱼᱟ ᱟᱢ ᱩᱯᱚᱨ ᱛᱮ, ᱚᱠᱟ ᱜᱮ ᱵᱟᱢ ᱵᱩᱡᱽ ᱫᱟᱲᱮᱭᱟᱜᱼᱟ᱾ ᱟᱨ ᱦᱤᱡᱩᱜ ᱠᱟᱱ ᱫᱤᱱ ᱨᱮ ᱱᱚᱝᱠᱟ ᱜᱮ ᱟᱭᱢᱟ ᱱᱚᱝᱠᱟᱱᱟᱜ ᱜᱷᱚᱴᱱᱟ ᱜᱷᱟᱴᱟᱜ ᱠᱟᱱᱟ᱾ ᱟᱨ ᱜᱷᱟᱴᱟᱣ ᱠᱟᱛᱮ ᱱᱚᱝᱠᱟ ᱜᱮ ᱡᱩᱨᱤᱯᱟᱹᱨᱤ ᱨᱮᱭᱟᱜ ᱡᱟᱦᱟᱸ ᱫᱩᱞᱟᱹᱲ ᱥᱟᱹᱜᱟᱹᱭ ᱛᱟᱦᱮᱱ ᱠᱟᱱ, ᱚᱱᱟ ᱫᱚ ᱢᱤᱫᱴᱮᱱ ᱱᱟᱯᱷᱨᱟᱛ ᱨᱮ ᱵᱚᱫᱚᱞᱚᱜ ᱠᱟᱱᱟ᱾ ᱟᱨ ᱱᱟᱯᱷᱨᱟᱛ ᱨᱮ ᱵᱚᱫᱚᱞᱚᱜ ᱠᱟᱱ ᱠᱷᱟᱡ ᱚᱱᱟ ᱫᱚ ᱮᱠᱟᱞ ᱢᱤᱫᱴᱮᱱ ᱵᱟᱝ ᱢᱤᱫᱴᱮᱱ ᱜᱚᱡ ᱩᱛᱟᱹᱨᱚᱜ ᱠᱟᱱᱟ ᱠᱚ᱾ ᱟᱫᱚ ᱱᱚᱝᱠᱟ ᱜᱮ ᱢᱮᱨᱟᱴ ᱥᱟᱦᱟᱨ ᱨᱮ ᱡᱟᱦᱟᱸ ᱦᱩᱭ ᱠᱟᱱ ᱱᱚᱣᱟ ᱜᱷᱚᱴᱱᱟ ᱫᱚ ᱟᱹᱰᱤ ᱫᱚᱨᱫᱽᱱᱟᱠ ᱜᱮᱭᱟ ᱟᱨ ᱯᱩᱨᱟᱹ ᱫᱩᱱᱤᱭᱟᱹᱭ ᱦᱤᱞᱟᱹᱣ ᱠᱟᱫᱟ ᱱᱚᱣᱟ ᱫᱚᱨᱫᱽᱱᱟᱠ ᱜᱷᱚᱴᱱᱟ ᱛᱮ᱾ ᱟᱨ ᱱᱤᱛ ᱦᱚᱸ ᱡᱟᱦᱟᱸᱭ ᱢᱩᱥᱠᱟᱱ ᱢᱮᱱᱟᱭ, ᱥᱟᱦᱤᱞ ᱢᱮᱱᱟᱜ ᱠᱤᱱ, ᱱᱩᱠᱤᱱ ᱡᱮᱞ ᱨᱮ᱾ ᱢᱩᱥᱠᱟᱱ ᱱᱚᱝᱠᱟᱭ ᱢᱮᱱ ᱫᱟᱲᱮᱭᱟᱜ ᱠᱟᱱᱟ ᱡᱮ ᱢᱮᱱᱛᱮ ᱟᱹᱞᱤᱧ ᱫᱚ ᱥᱟᱦᱤᱞ ᱟᱨ ᱤᱧ ᱢᱤᱫᱴᱮᱱ ᱨᱩᱢ ᱨᱮᱜᱮ ᱫᱚᱦᱚ ᱞᱤᱧ ᱯᱮ᱾ ᱢᱮᱱᱠᱷᱟᱱ ᱱᱚᱝᱠᱟ ᱫᱚ ᱛᱤᱥ ᱦᱚᱸ ᱵᱟᱝ ᱦᱩᱭ ᱫᱟᱲᱮᱭᱟᱜᱼᱟ᱾ ᱱᱚᱣᱟ ᱫᱚ ᱛᱤᱥ ᱦᱚᱸ ᱵᱟᱝ ᱦᱩᱭ ᱫᱟᱲᱮᱭᱟᱜᱼᱟ ᱡᱮ ᱢᱤᱫᱴᱮᱱ ᱨᱩᱢ ᱨᱮ ᱡᱮᱞ ᱨᱮᱠᱚ ᱫᱚᱦᱚ ᱠᱤᱱᱟ ᱟᱨ ᱵᱟᱝ ᱫᱚᱠᱚ ᱧᱟᱯᱟᱢ ᱦᱚᱪᱚ ᱟᱹᱠᱤᱱ ᱠᱟᱱᱟ᱾ ᱛᱚᱵᱮ ᱜᱟᱛᱮ ᱠᱚ, ᱱᱩᱠᱤᱱ ᱨᱮᱱ ᱟᱡ ᱜᱚ ᱵᱟᱵᱟ ᱥᱮ ᱯᱚᱨᱤᱵᱟᱨ ᱪᱮᱫ ᱠᱚ ᱢᱮᱱᱫᱟ, ᱚᱱᱟ ᱦᱚᱸ ᱛᱷᱚᱲᱟ ᱵᱚᱱ ᱵᱟᱲᱟᱭ ᱞᱮᱜᱮ᱾ ᱱᱩᱠᱤᱱ ᱨᱮᱱ ᱠᱩᱲᱤ ᱨᱮᱱ ᱟᱡ ᱜᱚ ᱵᱟᱵᱟ, ᱡᱟᱦᱟᱸᱭ ᱢᱩᱥᱠᱟᱱ ᱠᱟᱱᱟᱭ, ᱩᱱᱤ ᱨᱮᱱ ᱟᱡ ᱜᱚ ᱵᱟᱵᱟ ᱫᱚ, ᱩᱱᱤ ᱟᱡ ᱨᱮᱱ ᱠᱩᱲᱤ ᱫᱚ ᱱᱟᱥᱮ ᱦᱚᱸ ᱵᱟᱹᱠᱤᱱ ᱮᱠᱥᱮᱯᱴ ᱮᱫᱮ ᱠᱟᱱᱟ᱾ ᱩᱱᱤ ᱫᱚᱠᱤᱱ ᱢᱮᱱᱫᱟ, ᱱᱩᱭ ᱫᱚ ᱟᱹᱞᱤᱧ ᱫᱚ ᱛᱤᱥ ᱨᱮᱜᱮ ᱵᱟᱹᱞᱤᱧ ᱧᱮᱞᱮᱭᱟ, ᱟᱨ ᱵᱟᱝ ᱫᱚ ᱡᱮᱞ ᱧᱟᱯᱟᱢᱚᱜ ᱞᱤᱧ ᱪᱟᱞᱟᱜᱼᱟ, ᱟᱨ ᱵᱟᱝ ᱫᱚ ᱱᱩᱭᱟᱜ ᱞᱟᱹᱜᱤᱫ ᱩᱠᱤᱞ ᱠᱚᱞᱤᱧ ᱧᱟᱢ ᱠᱚᱣᱟ, ᱱᱩᱭ ᱫᱚ ᱥᱤᱫᱷᱟᱹ ᱯᱷᱟᱸᱥᱤᱭᱮᱯᱮ᱾ ᱱᱩᱭ ᱫᱚ ᱵᱚᱦᱩᱛ ᱱᱤᱨᱫᱚᱭᱟ ᱜᱮᱭᱟᱭ, ᱫᱟᱭᱟ ᱢᱟᱭᱟ ᱪᱮᱫ ᱜᱮ ᱵᱟᱹᱱᱩᱜ ᱛᱟᱭᱟ᱾ ᱟᱨ ᱟᱹᱞᱤᱧ ᱨᱮᱱ ᱡᱟᱦᱟᱸᱭ ᱫᱚ ᱡᱟᱶᱟᱭ ᱜᱚᱢᱠᱮᱭ ᱛᱟᱦᱮᱸ ᱞᱮᱱᱟ, ᱩᱱᱤᱭᱮ ᱜᱚᱡ ᱠᱮᱫᱮᱭᱟ, ᱚᱱᱟᱛᱮ ᱟᱹᱞᱤᱧ ᱫᱚ ᱵᱟᱹᱞᱤᱧ ᱪᱟᱞᱟᱜᱼᱟ᱾ ᱟᱨ ᱩᱱᱤᱠᱤᱱ ᱨᱮᱱ ᱡᱟᱦᱟᱸᱭ ᱜᱤᱫᱽᱨᱟᱹ ᱢᱮᱱᱟᱭᱟ, ᱩᱱᱤ ᱫᱚ ᱚᱸᱰᱮ ᱜᱮ ᱦᱮᱱᱟᱭᱟ, ᱩᱱᱤ ᱠᱩᱲᱤ ᱟᱡ ᱜᱚ ᱵᱟᱵᱟ ᱴᱷᱮᱡ ᱜᱮ ᱩᱱᱠᱤᱱ ᱫᱚ᱾ ᱟᱨ ᱱᱚᱛᱮ ᱥᱚᱨᱟᱵᱟᱜ ᱯᱚᱨᱤᱵᱟᱨ ᱨᱮ ᱟᱡ ᱜᱚ ᱵᱟᱵᱟ, ᱟᱡ ᱫᱤᱫᱤ ᱥᱮ ᱵᱚᱭᱦᱟ ᱠᱩᱲᱤ ᱠᱚ ᱨᱟᱜ ᱨᱟᱜ ᱛᱮ ᱵᱩᱨᱟ ᱦᱟᱞ ᱪᱟᱵᱟᱣ ᱟᱠᱟᱱ ᱠᱚ᱾ ᱩᱱᱠᱩᱣᱟᱜ ᱜᱷᱟᱨᱚᱸᱡᱽ ᱨᱮ ᱰᱟᱢᱟᱰᱳᱞ ᱪᱟᱵᱟᱣ ᱟᱠᱟᱱᱟ᱾ ᱩᱱᱤᱭᱟᱜ ᱡᱟᱦᱟᱸ ᱵᱷᱚᱡᱽ ᱦᱩᱭᱱᱟ, ᱩᱱ ᱨᱮᱦᱚᱸ ᱩᱱᱠᱩ ᱯᱩᱨᱟᱹᱯᱩᱨᱤ ᱠᱚ ᱨᱟᱜ ᱮᱫ ᱛᱟᱦᱮᱱᱟ, ᱯᱩᱨᱟᱹᱯᱩᱨᱤ ᱠᱚ ᱯᱟᱨᱮᱥᱟᱱ ᱪᱟᱵᱟᱣ ᱟᱠᱟᱱ ᱛᱟᱦᱮᱱᱟ᱾ ᱟᱫᱚ ᱱᱩᱱᱟᱹᱜ ᱫᱚᱨᱫᱽᱱᱟᱠ ᱜᱷᱚᱴᱱᱟ ᱦᱩᱭᱱᱟ, ᱱᱚᱣᱟ ᱫᱚ ᱟᱹᱰᱤ ᱵᱮᱵᱟᱹᱲᱤᱡ ᱜᱮ ᱦᱩᱭ ᱠᱟᱱᱟ᱾ ᱢᱮᱱᱠᱷᱟᱱ ᱱᱩᱠᱤᱱ ᱱᱤᱛᱚᱜ ᱪᱮᱫ ᱥᱟᱡᱟᱭ ᱧᱟᱢ ᱪᱟᱹᱦᱤ, ᱱᱚᱣᱟ ᱫᱚ ᱪᱮᱫ ᱠᱚ ᱪᱮᱫ ᱞᱮᱠᱟᱭ ᱫᱟᱠᱚ ᱱᱟᱦᱟᱜ, ᱯᱩᱞᱤᱥ ᱠᱚ ᱵᱟᱲᱟᱭᱟ ᱥᱮ ᱣᱟᱹᱠᱤᱞ ᱡᱟᱡᱽ ᱠᱚ ᱵᱟᱲᱟᱭᱟ ᱪᱮᱫ ᱞᱮᱠᱟ ᱠᱚ ᱥᱟᱡᱟᱭ ᱠᱚ ᱮᱢᱟᱣᱟᱠᱤᱱᱟ᱾ ᱢᱮᱱᱠᱷᱟᱱ ᱱᱤᱛᱚᱜ ᱩᱱᱠᱤᱱ ᱫᱚ ᱡᱮᱞ ᱨᱮᱦᱚᱸ ᱠᱤᱱ ᱠᱷᱚᱡᱚᱜ ᱠᱟᱱ ᱛᱟᱦᱮᱱᱟ᱾ ᱡᱟᱵ ᱞᱟᱦᱟ ᱞᱟᱦᱟ ᱠᱤᱱ ᱪᱟᱞᱟᱣ ᱮᱱᱟ, ᱩᱱᱠᱤᱱ ᱫᱚ ᱱᱟᱥᱟ ᱞᱟᱹᱜᱤᱫ ᱠᱤᱱ ᱟᱠᱵᱟᱠᱟᱣ ᱠᱟᱱ ᱛᱟᱦᱮᱱᱟ᱾ ᱪᱮᱫᱟᱜ ᱥᱮ ᱩᱱᱠᱤᱱ ᱰᱮᱞᱤ ᱠᱤᱱ ᱧᱩ ᱦᱮᱣᱟᱣ ᱠᱟᱱ ᱛᱟᱦᱮᱱᱟ ᱵᱟᱨ ᱯᱮ ᱵᱳᱛᱚᱞ ᱦᱟᱺᱰᱤ᱾ ᱚᱱᱟᱛᱮ ᱡᱮᱞ ᱨᱮᱦᱚᱸ ᱠᱤᱱ ᱢᱮᱱᱮᱫ ᱛᱟᱦᱮᱱᱟ, "ᱟᱹᱞᱤᱧ ᱫᱚ ᱦᱟᱺᱰᱤ ᱪᱟᱹᱦᱤ, ᱦᱟᱺᱰᱤ ᱪᱟᱹᱦᱤ᱾" ᱢᱮᱱᱠᱷᱟᱱ ᱠᱩᱪ ᱫᱤᱱ, 10-12 ᱫᱤᱱ ᱵᱤᱛᱟᱹᱣ ᱮᱱ ᱠᱷᱟᱡ ᱱᱤᱛᱚᱜ ᱫᱚ ᱚᱱᱟ ᱠᱚ ᱠᱷᱚᱡ ᱛᱷᱚᱲᱟ ᱠᱤᱱ ᱥᱟᱦᱟ ᱧᱚᱜ ᱠᱟᱱᱟ, ᱚᱱᱠᱟ ᱠᱚ ᱞᱟᱹᱭᱮᱫ ᱠᱟᱱᱟ᱾ ᱮᱱᱛᱮ ᱚᱠᱟ ᱨᱮᱠᱤᱱ ᱧᱟᱢᱟ? ᱡᱮᱞ ᱨᱮᱫᱚ ᱚᱱᱟ ᱠᱚ ᱡᱤᱱᱤᱥ ᱫᱚ ᱧᱟᱢᱚᱜ ᱫᱚ ᱱᱟᱢᱩᱢᱠᱤᱱ ᱜᱮᱭᱟ᱾ ᱡᱮᱞ ᱠᱷᱚᱱ, ᱱᱤᱭᱚᱢ ᱠᱷᱚᱱ ᱵᱟᱦᱟᱨ ᱜᱮᱭᱟ ᱦᱟᱺᱰᱤ ᱯᱟᱹᱨᱣᱟᱹ ᱥᱮ ᱞᱮᱰᱤᱥ ᱡᱮᱱᱴᱥ ᱢᱤᱫ ᱴᱷᱮᱱ ᱛᱟᱦᱮᱱ ᱦᱚᱸ᱾ ᱛᱚᱵᱮ ᱱᱚᱝᱠᱟᱛᱮ ᱩᱱᱠᱤᱱ ᱫᱚ ᱯᱩᱨᱟᱹ ᱱᱤᱛᱚᱜ ᱫᱚ ᱡᱮᱞ ᱵᱷᱤᱛᱨᱤ ᱨᱮ ᱯᱟᱨᱮᱥᱟᱱ ᱜᱮ ᱢᱮᱱᱟᱜ ᱠᱤᱱᱟ᱾ ᱟᱨ ᱩᱱᱠᱤᱱᱟᱜ ᱫᱟᱣᱟ ᱢᱮᱱᱟᱜᱼᱟ ᱡᱮ ᱟᱹᱞᱤᱧ ᱵᱟᱦᱨᱮ ᱞᱤᱧ ᱩᱰᱩᱠᱚᱜ ᱜᱮᱭᱟ ᱟᱨ ᱩᱰᱩᱠ ᱦᱚᱪᱚ ᱟᱹᱞᱤᱧ ᱯᱮ ᱵᱚᱞᱮ, ᱟᱹᱞᱤᱧ ᱫᱚ ᱵᱟᱦᱨᱮ ᱡᱮ ᱱᱤᱛᱚᱜ ᱡᱤᱱᱫᱮᱜᱤ ᱞᱤᱧ ᱵᱤᱛᱟᱹᱣᱟ᱾ ᱢᱮᱱᱠᱷᱟᱱ ᱛᱤᱱᱟᱹᱜ ᱩᱱᱟᱹᱜ ᱴᱷᱳᱥ ᱥᱟᱹᱵᱩᱛ ᱧᱟᱢ ᱠᱟᱛᱮ ᱦᱚᱸ ᱡᱩᱫᱤ ᱩᱱᱠᱤᱱ ᱥᱟᱡᱟᱭ ᱵᱟᱠᱚ ᱮᱢᱟᱣᱟᱠᱤᱱ ᱠᱟᱱᱟ, ᱛᱚᱵᱮ ᱫᱚ ᱱᱤᱭᱚᱢ ᱠᱟᱹᱱᱩᱱ ᱦᱚᱸ ᱵᱮᱠᱟᱨ ᱜᱮᱭᱟ, ᱵᱩᱡᱽ ᱠᱟᱜᱼᱟ ᱵᱚᱱ᱾ ᱟᱨ ᱪᱮᱫ ᱥᱟᱹᱵᱩᱛ ᱠᱚ ᱠᱷᱚᱡᱚᱜᱼᱟ? ᱥᱟᱱᱟᱢ ᱥᱟᱹᱵᱩᱛ ᱠᱚ ᱧᱟᱢ ᱠᱮᱫᱟ ᱥᱮ ᱩᱱᱠᱤᱱ ᱦᱚᱸᱠᱤᱱ ᱦᱩᱢᱟᱹᱱ ᱠᱮᱫᱟ, ᱚᱠᱟ ᱠᱷᱚᱡ ᱰᱨᱟᱢ ᱠᱤᱱ ᱟᱹᱜᱩ ᱟᱠᱟᱫ ᱛᱟᱦᱮᱱᱟ, ᱚᱠᱟ ᱠᱷᱚᱡ ᱪᱷᱩᱨᱤ ᱠᱤᱱ ᱠᱤᱨᱤᱧ ᱟᱠᱟᱫ ᱛᱟᱦᱮᱱᱟ, ᱚᱠᱟ ᱠᱷᱚᱡ ᱥᱤᱢᱮᱱᱴ ᱠᱤᱱ ᱠᱤᱨᱤᱧ ᱟᱠᱟᱫ ᱛᱟᱦᱮᱱᱟ, ᱱᱚᱣᱟ ᱠᱚ ᱥᱟᱱᱟᱢ ᱠᱟᱛᱷᱟ ᱠᱤᱱ ᱞᱟᱹᱭ ᱠᱮᱫᱟ ᱟᱨ ᱠᱤᱱ ᱦᱩᱢᱟᱹᱱ ᱠᱮᱫᱟ᱾ ᱟᱨ ᱱᱚᱣᱟ ᱦᱩᱢᱟᱹᱱ ᱠᱟᱛᱮ ᱨᱮᱦᱚᱸ ᱱᱤᱛᱚᱜ ᱡᱩᱫᱤ ᱥᱚᱨᱠᱟᱨ ᱩᱱᱠᱤᱱ ᱯᱷᱟᱸᱥᱤ ᱥᱟᱡᱟ ᱵᱟᱭ ᱮᱢᱟᱣᱟᱠᱤᱱᱟ, ᱛᱚᱵᱮ ᱫᱚ ᱵᱮᱠᱟᱨ ᱜᱮᱭᱟ ᱱᱚᱣᱟ ᱫᱩᱱᱤᱭᱟᱹ ᱨᱮ᱾ ᱱᱤᱭᱚᱢ ᱠᱟᱹᱱᱩᱱ ᱜᱮ ᱵᱟᱹᱱᱩᱜᱼᱟ᱾ ᱵᱷᱟᱨᱚᱛ ᱨᱮᱫᱚ ᱠᱳᱭ ᱠᱟᱹᱱᱩᱱ ᱵᱟᱹᱱᱩᱜᱼᱟ᱾ ᱡᱟᱦᱟᱸᱭ ᱦᱚᱲ ᱜᱮ ᱜᱚᱡ ᱠᱟᱛᱮ ᱜᱤᱰᱤ ᱠᱟᱭ ᱢᱮ, ᱥᱤᱢ ᱥᱩᱠᱨᱤ ᱞᱮᱠᱟ ᱠᱷᱟᱞ ᱠᱩᱴᱤᱭᱮᱢ ᱟᱨ ᱪᱟᱯᱟ ᱜᱤᱰᱤ ᱠᱟᱭ ᱢᱮ, ᱚᱱᱠᱟ ᱦᱩᱭᱩᱜᱼᱟ᱾ ᱛᱚᱵᱮ ᱜᱟᱛᱮ ᱠᱚ, ᱟᱯᱮ ᱠᱚᱢᱮᱱᱴ ᱨᱮ ᱞᱟᱹᱭ ᱛᱟᱵᱚᱱ ᱯᱮ ᱡᱮ ᱱᱩᱠᱤᱱ ᱫᱚ ᱪᱮᱫ ᱥᱟᱹᱡᱟᱹᱭ ᱧᱟᱢ ᱫᱚᱨᱠᱟᱨ ᱱᱚᱝᱠᱟᱱ ᱦᱚᱲ ᱫᱚ᱾ ᱟᱨ ᱱᱤᱛᱚᱜ ᱩᱱᱠᱤᱱ ᱡᱟᱵᱠᱤ ᱩᱱᱠᱤᱱᱟᱜ ᱚᱲᱟᱜ ᱨᱮᱱ ᱦᱚᱸ ᱩᱱᱠᱤᱱ ᱵᱟᱠᱚ ᱥᱟᱯᱳᱨᱴ ᱟᱹᱠᱤᱱ ᱠᱟᱱᱟ, ᱮᱱᱛᱮᱦᱚᱸ ᱡᱩᱫᱤ ᱩᱱᱠᱤᱱ ᱠᱤᱱ ᱵᱟᱦᱨᱮ ᱠᱤᱱ ᱩᱰᱩᱠᱚᱜ ᱥᱮ ᱵᱤᱱᱟᱹ ᱥᱟᱹᱡᱟᱹᱭ ᱵᱟᱹᱠᱤᱱ ᱧᱟᱢ, ᱛᱚᱵᱮ ᱱᱚᱣᱟ ᱫᱚ ᱟᱹᱰᱤ ᱫᱩᱠ ᱨᱮᱭᱟᱜ ᱠᱟᱛᱷᱟ ᱠᱟᱱᱟ᱾ ᱟᱨ ᱱᱚᱝᱠᱟ ᱫᱚ ᱵᱟᱝ ᱦᱩᱭᱩᱜ ᱪᱟᱹᱦᱤ᱾ ᱟᱫᱚ ᱜᱟᱛᱮ ᱠᱚ, ᱱᱚᱣᱟ ᱵᱷᱤᱰᱤᱭᱳ ᱚᱠᱟ ᱞᱮᱠᱟ ᱵᱚᱱ ᱟᱴᱠᱟᱨ ᱠᱮᱫᱟ, ᱠᱚᱢᱮᱱᱴ ᱨᱮ ᱞᱟᱹᱭ ᱛᱟᱵᱚᱱ ᱯᱮ᱾ ᱟᱨ ᱱᱩᱠᱤᱱ ᱠᱟᱹᱲᱤ ᱥᱮ ᱠᱟᱹᱲᱤ ᱥᱟᱡᱟ ᱠᱤᱱ ᱧᱟᱢ, ᱥᱚᱨᱠᱟᱨᱮ ᱮᱢᱟᱣᱟᱠᱤᱱ ᱢᱟ, ᱡᱮᱢᱚᱱ ᱱᱚᱝᱠᱟᱱ ᱜᱷᱚᱴᱚᱱᱟ ᱛᱟᱭᱚᱢ ᱫᱟᱨᱟᱢ ᱵᱟᱝ ᱦᱩᱭᱩᱜ ᱢᱟ, ᱡᱩᱨᱤᱯᱟᱹᱨᱤ ᱛᱟᱞᱟᱨᱮ ᱱᱚᱝᱠᱟ ᱜᱷᱚᱴᱚᱱᱟ ᱵᱟᱝ ᱦᱩᱭᱩᱜ ᱢᱟ, ᱟᱨ ᱫᱩᱞᱟᱹᱲ ᱛᱟᱞᱟ ᱨᱮᱦᱚᱸ ᱱᱚᱝᱠᱟ ᱜᱷᱚᱴᱚᱱᱟ ᱵᱟᱝ ᱦᱩᱭᱩᱜ ᱢᱟ᱾ ᱛᱚᱵᱮ ᱜᱟᱛᱮ ᱠᱚ, ᱛᱮᱦᱮᱧᱟᱜ ᱱᱚᱣᱟ ᱡᱟᱦᱟᱸ ᱫᱟᱨᱫᱽᱱᱟᱠ ᱜᱷᱚᱴᱚᱱᱟ ᱨᱮᱭᱟᱜ ᱵᱷᱤᱰᱤᱭᱳ ᱵᱟᱠᱷᱨᱟ ᱛᱮ ᱥᱮ ᱱᱚᱣᱟ ᱜᱷᱚᱴᱚᱱᱟ ᱵᱟᱠᱷᱨᱟ ᱛᱮ ᱠᱟᱹᱴᱤᱡ ᱪᱩᱞᱩᱝ ᱤᱧ ᱞᱟᱹᱭ ᱠᱮᱫ ᱛᱟᱵᱚᱱᱟ᱾ ᱟᱨ ᱪᱮᱫ ᱞᱮᱠᱟ ᱯᱮ ᱟᱸᱡᱚᱢ ᱠᱮᱫ ᱛᱟᱵᱚᱱᱟ? ᱟᱨ ᱚᱱᱠᱟ ᱜᱷᱚᱴᱚᱱᱟ ᱟᱞᱚ ᱦᱩᱭᱩᱜ ᱢᱟ ᱟᱵᱚᱣᱟᱜ ᱜᱷᱟᱨᱚᱸᱡᱽ ᱨᱮ, ᱟᱵᱚᱣᱟᱜ ᱫᱮᱥ ᱨᱮ, ᱟᱵᱚᱣᱟᱜ ᱨᱟᱡᱽ ᱨᱮ, ᱟᱵᱚᱣᱟᱜ ᱚᱲᱟᱜ ᱨᱮ᱾ ᱱᱚᱣᱟ ᱞᱟᱹᱜᱤᱫ ᱜᱮ ᱫᱩᱣᱟᱭᱟᱵᱚᱱ᱾ ᱟᱨ ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫ ᱛᱟᱵᱚᱱᱟ᱾ ᱟᱫᱚ ᱡᱩᱫᱤ ᱢᱟᱥᱤᱫᱟ ᱚᱯᱷᱤᱥᱤᱭᱟᱞ ᱤᱭᱩᱴᱩᱵᱽ ᱪᱮᱱᱮᱞ ᱡᱟᱦᱟᱸᱭ ᱵᱚᱭᱦᱟ ᱢᱤᱥᱨᱟ ᱠᱚ ᱵᱟᱯᱮ ᱥᱟᱵᱥᱠᱨᱟᱭᱤᱵ ᱠᱟᱜ ᱛᱟᱵᱚᱱ ᱠᱷᱟᱡ, ᱩᱥᱟᱹᱨᱟ ᱛᱮ ᱚᱱᱟ ᱥᱟᱵᱥᱠᱨᱟᱭᱤᱵ ᱵᱟᱴᱚᱱ ᱡᱚᱴᱮᱫ ᱠᱟᱛᱮ ᱥᱟᱶᱛᱮ ᱚᱞ ᱱᱳᱴᱤᱯᱷᱤᱠᱮᱥᱚᱱ ᱜᱷᱟᱱᱴᱤ ᱯᱮ ᱚᱛᱟ ᱛᱚᱨᱟᱣᱟ, ᱡᱮᱢᱚᱱ ᱱᱚᱣᱟ ᱨᱮ ᱵᱷᱤᱰᱤᱭᱳᱧ ᱰᱟᱞᱟᱣ ᱥᱟᱶ ᱛᱮᱜᱮ ᱟᱯᱮ ᱴᱷᱮᱱ ᱱᱳᱴᱤᱯᱷᱤᱠᱮᱥᱚᱱ ᱪᱟᱞᱟᱜ ᱟᱨ ᱵᱷᱤᱰᱤᱭᱳ ᱧᱮᱞ ᱠᱟᱛᱮ ᱪᱷᱳᱴᱟ ᱪᱷᱳᱴᱟ ᱠᱟᱹᱴᱤᱡ ᱠᱟᱹᱴᱤᱡ ᱦᱩᱰᱤᱧ ᱦᱩᱰᱤᱧ ᱠᱷᱚᱵᱚᱨ ᱠᱚᱯᱮ ᱵᱟᱲᱟᱭ ᱫᱟᱲᱮᱭᱟᱜ᱾ ᱱᱚᱣᱟ ᱜᱮ ᱤᱧᱟᱹᱜ ᱢᱮᱱ ᱫᱚ᱾ ᱢᱟ ᱛᱚᱵᱮ ᱵᱷᱤᱰᱤᱭᱳ ᱧᱮᱞ ᱠᱟᱛᱮ ᱯᱩᱨᱟᱹᱯᱩᱨᱤ ᱜᱚᱲᱚᱣᱟᱹᱧ ᱛᱟᱵᱚᱱ ᱯᱮ᱾ ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱟᱫᱚ ᱢᱩᱪᱟᱹᱫ ᱨᱮ ᱟᱨᱦᱚᱸ ᱢᱤᱫ ᱫᱷᱟᱣ ᱟᱯᱮ ᱥᱟᱱᱟᱢ ᱠᱚ ᱤᱧ ᱥᱮᱱ ᱠᱷᱚᱱ ᱥᱟᱹᱜᱩᱱ ᱡᱚᱦᱟᱨ᱾